ᱞᱟᱦᱟᱛᱮ ᱨᱤᱢᱤᱞ ᱟᱨ ᱟᱨᱥᱤ ᱱᱟᱣᱟ ᱵᱟᱯᱞᱟ ᱠᱟᱛᱮ ᱠᱤᱪᱷᱩ ᱫᱤᱱ ᱯᱚᱨ ᱟᱹᱠᱤᱱ ᱟᱹᱠᱤᱱᱟᱜ ᱥᱳᱨ ᱨᱮᱠᱤᱱ ᱦᱤᱡᱩᱜᱼᱟ᱾ ᱨᱤᱢᱤᱞ ᱯᱳᱭᱞᱳ ᱫᱷᱟᱣ ᱜᱟᱥᱤᱡ ᱡᱚᱠᱷᱚᱡ ᱥᱟᱵ ᱧᱟᱢᱚᱜᱼᱟᱭ ᱟᱨ ᱤᱱᱟᱹ ᱯᱚᱨᱮ ᱯᱚᱨᱮ ᱜᱮ ᱟᱨᱥᱤ ᱦᱚᱸ ᱥᱟᱵ ᱧᱟᱢᱚᱜᱼᱟᱭ᱾ ᱢᱤᱫ ᱫᱤᱱ ᱟᱨᱥᱤ ᱨᱤᱢᱤᱞ ᱴᱷᱮᱱ ᱞᱟᱹᱭᱟᱭ ᱡᱮ ᱴᱨᱩ ᱞᱟᱵᱷ ᱩᱱᱠᱩᱣᱟᱜ ᱜᱮ ᱠᱟᱱᱟ, ᱡᱟᱦᱟᱸᱭ ᱡᱩᱴᱤ ᱠᱚ ᱟᱠᱚᱣᱟᱜ ᱜᱟᱥᱤᱡ ᱠᱚ ᱡᱤ ᱫᱟᱲᱮᱭᱟᱜᱼᱟ ᱠᱚ᱾ ᱫᱩᱞᱟᱹᱲ ᱩᱫᱩᱜ ᱠᱷᱟᱹᱛᱤᱨ ᱛᱮ ᱟᱨᱥᱤ ᱨᱤᱢᱤᱞᱟᱜ ᱜᱟᱥᱤᱡ ᱡᱤᱭᱟᱭ᱾ ᱛᱚᱵᱮ ᱟᱨᱥᱤᱭᱟᱜ ᱜᱟᱥᱤᱡ ᱨᱤᱢᱤᱞ ᱫᱚ ᱵᱟᱭ ᱥᱟᱦᱟᱣ ᱫᱟᱲᱮᱭᱟᱜᱼᱟᱭ᱾ ᱱᱤᱛᱚᱜ ᱨᱤᱢᱤᱞ ᱪᱮᱫ ᱪᱤᱠᱟᱹᱭᱟᱭ? ᱦᱟᱯᱮ, ᱤᱧ ᱠᱟᱹᱴᱤᱡ ᱪᱟ ᱛᱮᱭᱟᱨ ᱞᱮᱜᱮ᱾ ᱞᱟᱜᱟᱣ ᱫᱟᱲᱮᱭᱟᱜ ᱠᱟᱱᱟᱢ ᱥᱮ ᱵᱟᱝ? ᱦᱳᱭ, ᱦᱳᱭ᱾ ᱦᱳᱭ, ᱤᱧ ᱠᱟᱹᱴᱤᱡ ᱫᱚᱠᱟᱱ ᱨᱮ ᱵᱮᱴᱟᱨᱤ ᱴᱚᱯ ᱟᱯ ᱵᱷᱚᱨᱟᱣ ᱪᱟᱞᱟᱣ ᱞᱟᱹᱜᱤᱫ᱾ ᱦᱮᱸ? ᱳᱦᱳ, ᱡᱷᱤ ᱤᱧ ᱢᱤᱫᱴᱟᱝ ᱨᱟᱱ ᱟᱹᱜᱩ ᱢᱮᱱ ᱠᱚᱞ ᱞᱮᱫᱤᱧᱟ᱾ ᱤᱧ ᱦᱤᱲᱤᱧ ᱠᱤᱫᱤᱧ, ᱤᱧ ᱱᱤᱛ ᱜᱮ ᱦᱤᱡᱩᱜ ᱠᱟᱹᱱᱟᱹᱧ᱾ ᱪᱮᱫ? ᱪᱮᱫ ᱨᱟᱱ? ᱨᱤᱝ ᱜᱟᱨᱰ᱾ ᱠᱤᱱᱛᱩ ᱡᱷᱤ ᱫᱚ ᱜᱚᱛᱚ ᱠᱟᱱᱟᱭ ᱥᱮ? ᱱᱤᱝᱠᱟᱹ ᱠᱟᱛᱮ ᱨᱤᱢᱤᱞ ᱵᱟᱦᱟᱱᱟ ᱯᱚᱨ ᱵᱟᱦᱟᱱᱟᱭ ᱮᱢ ᱤᱫᱤ ᱠᱮᱜᱼᱟᱭ᱾ ᱠᱤᱱᱛᱩ ᱱᱤᱝᱠᱟᱹ ᱠᱟᱛᱮ ᱛᱤᱱᱟᱹᱜ ᱫᱤᱱ ᱮᱲᱟᱣᱟᱭ? ᱛᱤᱱᱟᱹᱜ ᱫᱤᱱ ᱟᱨ ᱱᱤᱝᱠᱟᱹ ᱮᱲᱮ ᱠᱟᱛᱷᱟ ᱞᱟᱹᱭ? ᱤᱧ ᱜᱚᱡ ᱱᱤᱧ ᱥᱮ ᱪᱮᱫ? ᱱᱤᱝᱠᱟᱹ ᱪᱤᱠᱟᱹᱛᱮ ᱦᱩᱭᱱᱟ? ᱟᱢ ᱤᱧ ᱠᱷᱚᱱ ᱚᱠᱚᱭ ᱦᱚᱸ ᱵᱟᱝ ᱠᱚ ᱟᱹᱛᱠᱤᱨ ᱫᱟᱲᱮᱭᱟᱜ ᱠᱚ᱾ ᱵᱮᱴᱤ, ᱟᱢ ᱡᱟᱶᱟᱭ ᱡᱩᱫᱤ ᱟᱢ ᱵᱟᱧᱪᱟᱣ ᱥᱟᱱᱟᱭᱮᱫ ᱢᱮᱭᱟ, ᱚᱱᱟ ᱨᱮᱱᱟᱜ ᱢᱤᱫᱴᱟᱝ ᱜᱮ ᱩᱯᱟᱹᱭ ᱢᱮᱱᱟᱜᱼᱟ, ᱟᱢᱟᱜ ᱜᱟᱥᱤᱡ᱾ ᱨᱤᱢᱤᱞ, ᱤᱧ ᱦᱮᱡ ᱠᱟᱹᱱᱟᱹᱧ, ᱤᱧ ᱟᱢ ᱵᱟᱧᱪᱟᱣ ᱢᱤᱭᱟᱹᱧ᱾ ᱨᱤᱢᱤᱞ ᱡᱚᱠᱷᱚᱡ ᱟᱨᱥᱤ ᱟᱭᱟᱜ ᱡᱤᱣᱤ ᱜᱟᱥᱤᱡ ᱫᱤᱭᱮ ᱵᱟᱧᱪᱟᱣ ᱧᱮᱞ ᱠᱮᱫᱮᱭᱟᱭ, ᱩᱱᱤ ᱵᱩᱡᱷᱟᱹᱣ ᱠᱮᱫᱟᱭ ᱜᱟᱥᱤᱡ ᱢᱟᱱᱮ ᱫᱩᱞᱟᱹᱲ ᱟᱨ ᱫᱩᱞᱟᱹᱲ ᱢᱟᱱᱮ ᱜᱟᱥᱤᱡ᱾ ᱨᱤᱢᱤᱞ᱾ ᱵᱷᱟᱜ! ᱜᱟᱥᱤᱡ ᱢᱟᱱᱮ ᱫᱩᱞᱟᱹᱲ᱾ ᱵᱷᱤᱰᱤᱭᱳ ᱞᱟᱹᱜᱤᱫ ᱛᱮ ᱪᱮᱫ ᱪᱮᱫ ᱵᱟᱝ ᱞᱟᱹᱭ ᱵᱟᱲᱟᱭ ᱫᱟᱹᱧ, ᱦᱮᱸ?